ᱛᱚ ᱜᱟᱛᱮ ᱠᱚᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱤᱭᱟᱹ ᱫᱚ ᱦᱩᱭ ᱠᱟᱱᱟ ᱢᱚᱛᱤ ᱡᱷᱟᱨᱱᱟ, ᱟᱨ ᱵᱚᱱ ᱧᱮᱞ ᱫᱟᱲᱮᱭᱟᱜ ᱠᱟᱱᱟ ᱫᱟᱜ ᱛᱤᱱᱟᱹᱜ ᱪᱚᱴ ᱠᱷᱚᱡ ᱧᱩᱨᱦᱟᱹᱜ ᱠᱟᱱᱟ᱾ ᱟᱨ ᱱᱩᱭ ᱜᱟᱹᱲᱤ ᱥᱟᱵ ᱞᱮᱜᱟᱭ ᱠᱟᱹᱴᱤᱡ ᱞᱟᱝ ᱣᱟᱭᱤᱰ ᱨᱮ᱾ जंगलों का पत्तों को सीने से लगाती है, I love you बोलकर। ᱟᱹᱰᱤ ᱞᱟᱝ᱾ करके आया, कैसे लगा? थोड़ा सा बताइएगा एक्सपीरियंस। कैसे लगा? एक्सपीरियंस बहुत अच्छा है। हम लोग का घर ये नीचे है। नीचे है। आप लोग डेली आते हैं? हम लोग आए हैं बहुत दूर से मोती झरना घूमने के लिए। यहाँ पे पंडित जी हम लोग को समझा रहा था। आप लोग, हाँ, तो नाम बोलिए ना। दानियल हांसदा ब्लॉग्स। करो, सब्सक्राइब करो, कम से कम ᱛᱚ 100 ᱥᱤᱲᱦᱤ ᱞᱮ ᱨᱟᱠᱟᱵ ᱠᱟᱱᱟ ᱟᱨ ᱚᱱᱠᱟ ᱞᱟᱸᱜᱟ ᱪᱟᱵᱟᱣ ᱠᱟᱱᱟ᱾ ᱟᱨ ᱤᱧ ᱦᱚᱸ ᱚᱱᱠᱟᱧ ᱛᱟᱲᱟᱢ ᱟᱹᱜᱩᱭᱮᱫᱟ, ᱤᱧ ᱦᱚᱸ ᱞᱟᱸᱜᱟ ᱪᱟᱵᱟᱣ ᱠᱟᱱᱟ᱾ ᱛᱚ ᱜᱟᱛᱮ ᱠᱚ, ᱱᱤᱛ ᱱᱚᱰᱮ ᱢᱚᱛᱤ ᱡᱷᱟᱨᱱᱟᱧ ᱦᱮᱡ ᱠᱟᱱ ᱛᱟᱦᱮᱱᱟ ᱪᱮᱛᱟᱱ ᱞᱟᱠᱷᱟ ᱨᱮᱭᱟᱜ, ᱟᱨ ᱱᱤᱭᱟᱹ ᱫᱚ ᱪᱮᱛᱟᱱ ᱞᱟᱠᱷᱟ ᱨᱮᱭᱟᱜ ᱱᱟᱡᱟᱨᱟ ᱛᱟᱦᱮᱸ ᱠᱟᱱᱟ᱾ ᱱᱤᱛᱚᱜ ᱫᱚ ᱱᱚᱰᱮ ᱠᱷᱚᱡ ᱞᱮ ᱢᱚᱠᱚᱧᱱᱟ, ᱯᱷᱳᱴᱳ ᱢᱚᱠᱚᱧᱱᱟᱞᱮ, ᱟᱨ ᱵᱚᱱ ᱧᱮᱞ ᱫᱟᱲᱮᱭᱟᱜᱼᱟ ᱱᱟᱡᱟᱨᱟ ᱛᱤᱱᱟᱹᱜ ᱰᱷᱮᱨ ᱦᱚᱲ ᱠᱚ ᱦᱮᱡ ᱠᱟᱱᱟ ᱪᱮᱛᱟᱱ ᱞᱟᱠᱷᱟ ᱨᱮᱭᱟᱜ᱾ ᱟᱨ ᱱᱚᱰᱮ ᱯᱩᱞ ᱢᱮᱱᱟᱜᱼᱟ, ᱱᱩᱠᱩ ᱱᱚᱛᱮ ᱨᱮᱠᱚ ᱞᱟᱸᱜᱟᱣ ᱟᱠᱟᱱ ᱛᱟᱞᱮᱭᱟ, ᱟᱨ ᱱᱩᱠᱩ ᱦᱤᱡᱩᱜ ᱨᱮᱜᱮ ᱢᱮᱱᱟᱜ ᱠᱚᱣᱟ᱾ ᱴᱷᱤᱠ ᱜᱮᱭᱟ, ᱱᱚᱰᱮ ᱥᱤᱲᱦᱤ ᱨᱮᱞᱮ ᱨᱟᱠᱟᱵ ᱞᱮᱱᱟ, ᱟᱹᱰᱤ ᱞᱮ ᱞᱟᱸᱜᱟᱣ ᱠᱟᱱᱟ᱾ ᱱᱚᱰᱮ ᱡᱤᱨᱟᱹᱣ ᱵᱟᱲᱟ ᱠᱟᱛᱮ ᱟᱨᱦᱚᱸ ᱞᱟᱛᱟᱨ ᱨᱮᱵᱚᱱ ᱰᱟᱹᱵᱽᱨᱟᱹᱜ᱾ ᱡᱚᱦᱟᱨ ᱜᱮ ᱥᱟᱱᱟᱢ ᱠᱚ, ᱟᱨ ᱢᱤᱫᱴᱮᱡ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱚ ᱛᱮᱦᱮᱧ ᱞᱮ ᱪᱟᱞᱟᱜ ᱠᱟᱱᱟ ᱢᱚᱛᱤ ᱡᱷᱟᱨᱱᱟ, ᱟᱨ ᱚᱲᱟᱜ ᱠᱷᱚᱱ ᱱᱤᱛᱚᱜ ᱫᱚ ᱤᱧ ᱢᱚᱛᱚ ᱜᱮ ᱩᱰᱩᱠᱚᱜ ᱠᱟᱱᱟ ᱦᱟᱸᱜ, ᱟᱨ ᱠᱩᱞᱦᱤ ᱨᱮ ᱢᱮᱱᱟᱜ ᱠᱚᱣᱟ ᱦᱟᱸᱜ ᱵᱟᱨᱭᱟ ᱯᱮᱭᱟ ᱠᱚᱲᱟ ᱠᱚ᱾ ᱛᱚ ᱴᱷᱤᱠ ᱜᱮᱭᱟ, ᱚᱸᱰᱮ ᱵᱚᱱ ᱪᱟᱞᱟᱣ ᱞᱮᱱ ᱜᱮ ᱟᱨ ᱵᱚᱱ ᱛᱮᱦᱮᱧ ᱫᱚᱵᱚᱱ ᱮᱠᱥᱯᱞᱳᱨᱟ ᱢᱚᱛᱤ ᱡᱷᱟᱨᱱᱟ, ᱚᱠᱟ ᱫᱚ ᱥᱟᱦᱮᱵᱽᱜᱚᱸᱡᱽ ᱡᱮᱞᱟ ᱨᱮᱭᱟᱜ ᱠᱟᱱᱟ᱾ ᱱᱤᱛ ᱞᱮ ᱪᱟᱞᱟᱜ ᱠᱟᱱᱟ ᱢᱚᱛᱤ ᱡᱷᱟᱨᱱᱟ, ᱟᱨ ᱱᱤᱛᱚᱜ ᱢᱮᱱᱟᱜ ᱞᱮᱭᱟ ᱱᱤᱭᱟᱹ ᱠᱟᱨᱟᱥᱚᱞ ᱜᱷᱟᱴᱤ ᱨᱮ᱾ ᱟᱨ ᱵᱚᱱ ᱧᱮᱞ ᱫᱟᱲᱮᱭᱟᱜ ᱠᱟᱱᱟ ᱱᱤᱭᱟᱹ ᱠᱟᱨᱟᱥᱚᱞ ᱜᱷᱟᱴᱤ ᱨᱮᱭᱟᱜ ᱨᱳᱰ ᱪᱮᱫ ᱞᱮᱠᱟ ᱧᱮᱞᱚᱜ ᱠᱟᱱᱟ᱾ ᱛᱟᱭᱱᱚᱢ ᱱᱟᱠᱷᱟ ᱨᱮᱭᱟᱜ ᱫᱚ ᱱᱚᱜᱼᱚᱭ, ᱟᱨ ᱚᱠᱚᱭ ᱠᱚᱞᱮ ᱪᱟᱞᱟᱜ ᱠᱟᱱᱟ, ᱱᱩᱭ ᱰᱨᱟᱭᱵᱷᱟᱨ ᱠᱟᱱᱟᱭ ᱥᱟᱢᱩᱭᱮᱞ, ᱛᱟᱭᱱᱚᱢ ᱨᱮ ᱢᱮᱱᱟᱭᱟ ᱥᱤᱢᱚᱱ, ᱟᱨ ᱵᱟᱨ ᱦᱚᱲ ᱢᱮᱱᱟᱜ ᱠᱤᱱᱟ ᱛᱟᱭᱱᱚᱢ ᱨᱮ᱾ ᱴᱷᱤᱠ ᱜᱮᱭᱟ, ᱛᱚᱵᱮ ᱚᱸᱰᱮ ᱵᱚᱱ ᱪᱟᱞᱟᱣ ᱞᱮᱱ ᱜᱮ, ᱥᱮᱴᱮᱨ ᱞᱮᱱ ᱜᱮᱵᱚᱱ ᱢᱚᱛᱤ ᱡᱷᱟᱨᱱᱟ᱾ ᱟᱨ ᱱᱚᱣᱟ ᱜᱷᱟᱴᱤ ᱱᱚᱜᱼᱚᱭ ᱯᱷᱮᱰ ᱮᱱᱟ᱾ ᱱᱮᱛᱟᱨ ᱟᱹᱰᱤ ᱤᱭᱟᱹᱭᱮᱱᱟ᱾ ᱛᱚ ᱱᱚᱜᱼᱚᱭ ᱱᱤᱛᱚᱜ ᱞᱮ ᱥᱮᱴᱮᱨᱚᱜ ᱠᱟᱱᱟ ᱦᱟᱸᱜ ᱢᱚᱛᱤ ᱡᱷᱟᱨᱱᱟ᱾ ᱟᱨ ᱡᱮᱭᱥᱮ ᱵᱚᱞᱚᱜ ᱞᱟᱦᱟᱨᱮ, ᱪᱟᱞᱟᱜ ᱞᱟᱦᱟᱨᱮ ᱚᱱᱠᱟ ᱜᱮᱴ ᱢᱮᱱᱟᱜᱼᱟ᱾ ᱟᱹᱰᱤ ᱢᱚᱡᱽ ᱠᱚ ᱵᱮᱱᱟᱣ ᱠᱟᱜᱼᱟ, ᱯᱟᱨᱣᱟ ᱠᱚᱠᱚ ᱰᱮᱨᱟ ᱵᱟᱲᱟ ᱟᱠᱟᱱᱟ᱾ ᱟᱨ ᱱᱤᱛ ᱞᱮ ᱵᱚᱞᱚᱭᱮᱱᱟ ᱢᱚᱛᱤ ᱡᱷᱟᱨᱱᱟ ᱨᱮ ᱪᱟᱞᱟᱜ ᱞᱟᱹᱜᱤᱫ ᱦᱚᱨ ᱨᱮ, ᱨᱳᱰ ᱨᱮ᱾ ᱟᱯᱮ ᱦᱟᱹᱵᱤᱡ ᱠᱚ ᱢᱚᱡᱽ ᱠᱟᱪᱠᱟ ᱠᱚ ᱥᱮ ᱵᱟᱝ? ᱦᱟᱸᱰᱮ ᱦᱟᱹᱵᱤᱡ ᱛᱟᱦᱚᱞᱮ᱾ ᱛᱚ, ᱱᱚᱜᱼᱚᱭ ᱞᱮ ᱛᱤᱭᱟᱹᱜ ᱫᱟ ᱦᱟᱸᱜ ᱢᱚᱛᱤ ᱡᱷᱟᱨᱱᱟ᱾ ᱞᱟᱦᱟ ᱨᱮᱵᱚᱱ ᱧᱮᱞ ᱫᱟᱲᱮᱭᱟᱜ ᱠᱟᱱᱟ, ᱦᱟᱸᱰᱮ ᱠᱷᱚᱱ ᱫᱟᱜ ᱧᱩᱨᱦᱟᱹᱜ ᱠᱟᱱᱟ᱾ ᱱᱤᱛᱚᱜ ᱚᱸᱰᱮ ᱞᱮ ᱪᱟᱞᱟᱜᱼᱟ ᱥᱩᱨ ᱠᱷᱚᱡ᱾ ᱟᱨ ᱱᱚᱜᱼᱚ ᱱᱚᱣᱟ ᱠᱚᱨᱮ ᱫᱚ ᱯᱟᱨᱠᱤᱝ ᱮᱨᱤᱭᱟ ᱠᱟᱱᱟ᱾ ᱟᱨ ᱚᱠᱟ ᱥᱮᱫ ᱨᱮ ᱴᱤᱠᱤᱴ ᱠᱟᱣᱩᱱᱴᱟᱨ ᱢᱮᱱᱟᱜᱼᱟ ᱦᱟᱸᱜ, ᱛᱤᱭᱳᱜᱚᱜ ᱠᱟᱱᱟ ᱦᱟᱸᱜ ᱡᱟᱹᱱᱤᱡ ᱴᱤᱠᱤᱴ ᱠᱟᱣᱩᱱᱴᱟᱨ ᱦᱚᱸ᱾ ᱟᱨ ᱞᱮᱸᱜᱟ ᱱᱟᱠᱷᱟ ᱨᱮ ᱚᱱᱠᱟ ᱠᱟᱹᱴᱤᱡ ᱢᱟᱪᱷᱟ ᱡᱟᱹᱱᱤᱡ ᱯᱟᱨᱠ ᱠᱚ ᱵᱮᱱᱟᱣ ᱮᱫᱟ ᱦᱟᱸᱜ᱾ ᱚᱱᱟ ᱫᱚ ᱡᱟᱹᱱᱤᱡ ᱵᱟᱛᱷᱨᱩᱢ ᱠᱟᱱᱟ, ᱵᱮᱱᱟᱣ ᱨᱮᱜᱮ ᱢᱮᱱᱟᱜ ᱠᱚᱣᱟ᱾ ᱟᱨ ᱱᱚᱜᱼᱚ ᱱᱚᱣᱟ ᱠᱚᱨᱮ ᱯᱟᱨᱠᱤᱝ ᱮᱨᱤᱭᱟ᱾ ᱱᱤᱛᱚᱜ ᱫᱟᱜ ᱠᱚ ᱧᱩ ᱵᱟᱲᱟ ᱠᱟᱛᱮ ᱱᱚᱜᱼᱚᱭ ᱞᱮ ᱵᱚᱞᱚᱜ ᱞᱟᱹᱜᱤᱫ᱾ ᱚᱸᱰᱮ ᱢᱮᱱᱟᱜᱼᱟ ᱮᱱᱴᱨᱮᱱᱥ ᱜᱮᱴ, ᱱᱚᱸᱰᱮ ᱴᱤᱠᱤᱴ ᱠᱟᱣᱩᱱᱴᱟᱨ᱾ ᱟᱨ ᱵᱚᱱ ᱧᱮᱞ ᱫᱟᱲᱮᱭᱟᱜ ᱠᱟᱱᱟ ᱤᱱᱟᱹ ᱫᱚ ᱯᱟᱨᱠᱤᱝ ᱮᱨᱤᱭᱟ᱾ ᱟᱨ ᱱᱩᱠᱩ ᱠᱚᱲᱟ ᱠᱚᱠᱚ ᱦᱤᱡᱩᱜ ᱠᱟᱱ ᱛᱟᱞᱮᱭᱟ ᱥᱚᱸᱜᱮ ᱛᱮ᱾ ᱟᱨ ᱱᱚᱣᱟ ᱟᱲᱮ ᱨᱮ ᱱᱚᱜᱼᱚ ᱱᱚᱝᱠᱟ ᱟᱹᱰᱤ ᱢᱚᱡᱽ ᱦᱟᱹᱨᱭᱟᱹᱲ ᱜᱮ᱾ ᱥᱩᱢᱟᱹᱱᱮ ᱪᱟᱞᱟᱜ ᱠᱟᱱᱟ ᱴᱤᱠᱤᱴ ᱠᱟᱴᱟᱣ ᱞᱟᱹᱜᱤᱫ᱾ ᱯᱚᱭᱥᱟ ᱫᱚ ᱵᱟᱢ ᱵᱟᱰᱟᱭᱟ, ᱪᱮᱫ ᱠᱚ ᱠᱟᱴᱟᱣ ᱜᱮ᱾ ᱮᱱᱴᱨᱮᱱᱥ ᱜᱮᱴ ᱦᱚᱸ ᱚᱱᱠᱟ ᱠᱚ ᱥᱟᱡᱟᱣ ᱠᱟᱫᱟ ᱥᱮᱠᱚ ᱵᱮᱱᱟᱣ ᱠᱟᱫᱟ᱾ ᱵᱚᱰᱟ ᱵᱤᱧ ᱢᱮᱱᱟᱭᱟ ᱟᱨ ᱱᱚᱰᱮ ᱢᱟᱨᱟᱜ ᱢᱮᱱᱟᱭᱟ᱾ ᱱᱩᱠᱤᱱ ᱱᱚᱛᱮ ᱨᱮ ᱴᱤᱠᱤᱴ ᱠᱤᱱ ᱠᱟᱴᱟᱣ ᱞᱟᱹᱜᱤᱫ, ᱟᱨ ᱱᱩᱠᱤᱱ ᱱᱚᱛᱮ ᱨᱮ, ᱟᱨ ᱤᱧ ᱦᱚᱸ ᱱᱚᱝᱠᱟ ᱢᱤᱱᱟᱹᱧᱟ᱾ ᱴᱤᱠᱤᱴ ᱛᱤᱱᱟᱹᱜ ᱠᱟᱛᱮ ᱦᱟᱸᱜ ᱛᱮ ᱯᱨᱟᱭᱤᱥ ᱢᱮᱱᱟᱜᱼᱟ, ᱚᱸᱰᱮ ᱫᱚ ᱚᱞ ᱠᱟᱫᱟ 5 ᱴᱟᱠᱟ ᱠᱟᱛᱮ᱾ ᱛᱚ ᱴᱤᱠᱤᱴ ᱞᱮ ᱠᱟᱴᱟᱣ ᱠᱮᱫᱟ, ᱱᱚᱣᱟ ᱞᱮ ᱵᱚᱞᱚᱜ ᱠᱟᱱᱟ ᱵᱷᱤᱛᱨᱤ ᱥᱮᱫ ᱦᱟᱸᱜ᱾ ᱛᱤᱱᱟᱹᱜ ᱠᱟᱛᱮ? ᱯᱟᱸᱪ ᱡᱚᱱᱟᱜ ᱴᱤᱠᱤᱴ᱾ ᱛᱤᱱᱟᱹᱜ ᱦᱩᱭᱱᱟ? 5 ᱴᱟᱠᱟ ᱠᱟᱛᱮ, 5 5 25᱾ 5 5 25? ᱦᱳᱭ᱾ ᱟᱨ ᱚᱱᱮ ᱪᱮᱫ ᱤᱭᱟᱹ ᱠᱚ ᱨᱮᱭᱟᱜ? ᱯᱷᱳᱨ ᱦᱩᱭᱞᱟᱨ ᱨᱮᱭᱟᱜ, ᱵᱟᱭᱤᱠ ᱨᱮᱭᱟᱜ 10 10 20᱾ ᱟᱨ ᱵᱟᱭᱤᱠ ᱨᱮᱭᱟᱜ ᱠᱚ ᱦᱟᱛᱟᱣ ᱠᱮᱫ ᱛᱟᱵᱚᱱᱟ? ᱦᱮᱸ? ᱵᱟᱨᱭᱟ ᱵᱟᱭᱤᱠ ᱨᱮᱭᱟᱜ᱾ ᱟᱨ ᱱᱚᱜᱼᱚᱭ ᱞᱮ ᱵᱚᱞᱚᱜ ᱠᱟᱱᱟ, ᱚᱱᱛᱮ ᱨᱮ ᱦᱟᱸᱜ ᱧᱮᱞ ᱧᱟᱢᱚᱜ ᱠᱟᱱᱟ ᱫᱟᱜ ᱫᱩᱞᱩᱜ ᱠᱟᱱᱟ ᱦᱟᱸᱜ᱾ ᱟᱨ ᱱᱤᱛᱚᱜ ᱱᱚᱝᱠᱟ ᱛᱮᱵᱚᱱ ᱪᱟᱞᱟᱜᱼᱟ, ᱚᱠᱟ ᱠᱷᱚᱡ ᱫᱩᱞᱩᱜ ᱠᱟᱱ ᱚᱸᱰᱮ᱾ ᱟᱨ ᱥᱟᱭᱤᱰ ᱥᱟᱭᱤᱰ ᱛᱮ ᱱᱚᱜᱼᱚ ᱱᱚᱝᱠᱟ ᱠᱚ ᱫᱚᱠᱟᱱ ᱵᱟᱲᱟᱣ ᱠᱟᱫᱟ᱾ ᱟᱨ ᱱᱩᱠᱩ ᱪᱮᱫ ᱞᱮᱠᱟ ᱠᱚ ᱟᱹᱭᱠᱟᱹᱣ ᱮᱫᱟ, ᱠᱩᱞᱤ ᱠᱚᱣᱟ ᱵᱚᱱ᱾ ᱟᱹᱣᱨᱤ ᱞᱮ ᱥᱮᱴᱮᱨᱚᱜᱼᱟ, ᱟᱫᱚ ᱯᱷᱟᱥᱴ ᱵᱟᱨ ᱠᱟᱱ ᱛᱟᱠᱚᱣᱟ ᱥᱮ ᱞᱟᱦᱟ ᱛᱮᱠᱚ ᱦᱮᱡ ᱵᱟᱲᱟᱣ ᱠᱟᱱ ᱛᱟᱦᱮᱸ? ᱥᱤᱢᱚᱱ, ᱪᱮᱫ ᱞᱮᱠᱟ? ᱯᱷᱟᱥᱴ ᱵᱟᱨ᱾ ᱟᱨ ᱟᱢ, ᱟᱱᱤᱞ? ᱥᱮᱠᱮᱱᱰ ᱵᱟᱨ᱾ ᱥᱮᱠᱮᱱᱰ ᱵᱟᱨ᱾ ᱟᱨ ᱟᱢ? ᱯᱷᱟᱥᱴ ᱵᱟᱨ ᱢᱤᱫ ᱦᱚᱲ ᱜᱮ᱾ ᱟᱨ ᱟᱢ ᱦᱚᱸ ᱵᱟᱝ? ᱤᱧ ᱢᱟ ᱯᱟᱜᱚᱞ ᱠᱮᱫᱟ, ᱢᱚᱡᱽ ᱵᱟᱝ᱾ ᱪᱮᱫ ᱞᱮᱠᱟ ᱧᱮᱞ ᱠᱮᱭᱟ? ᱵᱟᱨ ᱯᱮ ᱫᱚᱢ᱾ ᱫᱚᱥᱟᱨ ᱵᱟᱨ ᱜᱮ ᱱᱟᱯᱟᱭ ᱜᱮ᱾ ᱫᱚᱥᱟᱨ ᱫᱚᱢ᱾ ᱫᱚᱥᱟᱨ ᱵᱟᱨ᱾ ᱟᱫᱚ ᱱᱤᱭᱟᱹ ᱫᱚᱢ ᱫᱚ ᱛᱷᱚᱲᱟ ᱜᱟᱱ ᱵᱚᱞᱮ ᱫᱟᱜ ᱫᱚ ᱛᱷᱚᱲᱟ ᱡᱟᱫᱟ ᱫᱚ ᱵᱟᱝ ᱧᱩᱨᱩᱜ ᱠᱟᱱᱟ, ᱠᱚᱢ ᱧᱚᱜ ᱜᱮ᱾ ये तुम लोग देख करके आए, कैसे लगा? थोड़ा सा बताइएगा एक्सपीरियंस। कैसे लगा? एक्सपीरियंस बहुत अच्छा है। हम लोग का घर ये नीचे है। नीचे है। आप लोग डेली आते हैं? हम लोग आए हैं बहुत दूर से मोती झरना घूमने के लिए। यहाँ पे पंडित जी हम लोग को समझा रहा था। हम लोग का गाँव का मतलब है, हम लोग को नहाने नहीं दे रहा है सही से यहाँ पर। ठीक है, अभी हम लोग जा रहे हैं, देखेंगे। चैनल का नाम बता दीजिए, हम लोग देखेंगे आपका। मैं संथाली में बनाता हूँ। हाँ, तो वो नाम बोलिए ना। दानियल हांसदा ब्लॉग्स, देख सकते हो। और भाई को लाइक करो, सब्सक्राइब करो, फॉलो करो, आगे बढ़ाओ। फॉलो, फॉलो दबा। मैं हिंदी में भी बनाता हूँ, फेसबुक में। हाँ, कोई दिक्कत नहीं, सब। तो देख सकते हैं आप। ᱛᱚ ᱱᱚᱰᱮ ᱜᱤᱫᱽᱨᱟᱹ ᱠᱚᱧ ᱧᱟᱢ ᱟᱠᱟᱫ ᱠᱚᱣᱟ ᱱᱚᱛᱮᱱ ᱠᱚ, ᱟᱨ ᱧᱮᱞ ᱛᱮᱠᱚ ᱞᱟᱹᱜᱤᱫ ᱯᱷᱮᱥᱵᱩᱠ ᱨᱮ देखेंगे। आ गया, आ गया, आ गया, आ गया, मेहरबानी हो गया, मोबाइल मेहरबानी हो गया। पानी हो गया? अब, और इसे हो ना। देखा? टावर नहीं आ रहा है। ᱱᱚᱝᱠᱟ ᱱᱤᱛ ᱦᱚᱸᱞᱮ ᱨᱟᱠᱟᱵ ᱪᱟᱞᱟᱜ ᱠᱟᱱᱟ᱾ ᱟᱫᱚ ᱚᱸᱰᱮ ᱠᱚ ᱞᱟᱦᱟᱣ ᱠᱟᱱᱟ᱾ ᱟᱨ ᱱᱩᱭ ᱱᱚᱜᱼᱚ ᱱᱚᱝᱠᱟ ᱞᱟᱸᱜᱟᱜ ᱠᱟᱱᱟᱞᱮ ᱥᱮ ᱵᱟᱝ ᱦᱟᱸᱜ᱾ ᱱᱤᱛ ᱨᱮᱜᱮ ᱞᱟᱸᱜᱟ ᱞᱟᱸᱜᱟ ᱟᱹᱭᱠᱟᱹᱜ ᱠᱟᱱᱟ᱾ ᱟᱨ ᱱᱚᱸᱰᱮ ᱦᱚᱸ ᱟᱹᱰᱤ ᱢᱚᱡᱽ ᱧᱮᱞᱚᱜ ᱠᱟᱱᱟ᱾ ᱨᱤᱞᱥ ᱠᱚ ᱛᱤᱨᱮ ᱵᱚᱱ ᱵᱮᱱᱟᱣᱟ? ᱱᱚᱜᱼᱚ ᱱᱚᱣᱟ ᱫᱟᱨᱮ ᱨᱮ ᱦᱟᱸᱜ ᱢᱤᱫᱴᱮᱡ ᱜᱟᱹᱲᱤ ᱧᱮᱞ ᱧᱟᱢᱚᱜ ᱠᱟᱱᱟ ᱦᱟᱸᱜ᱾ ᱟᱨ ᱱᱩᱠᱩ ᱠᱚ ᱧᱮᱞ ᱠᱟᱛᱮ ᱠᱚ ᱨᱩᱣᱟᱹᱲ ᱠᱟᱱᱟ᱾ ᱫᱮᱠ, ᱫᱮᱠ᱾ ᱠᱟᱭᱨᱟ ᱢᱟ ᱵᱟᱵᱚᱱ ᱟᱹᱜᱩ ᱫᱤ᱾ ᱢᱤᱫᱴᱮᱡ ᱜᱟᱹᱲᱤ ᱟᱨ ᱦᱟᱸᱰᱮ ᱞᱟᱹᱴᱩ ᱣᱟᱞᱟ᱾ ᱪᱷᱳᱴᱟ ᱣᱟᱞᱟ ᱠᱤᱫᱷᱟᱨ ᱵᱷᱟᱜᱽ ᱨᱟᱦᱟ ᱦᱟᱭ, ᱫᱮᱠᱷᱳ᱾ ᱚᱸᱰᱮ ᱞᱟᱹᱴᱩ ᱣᱟᱞᱟ᱾ ᱵᱟᱦ᱾ ᱮᱢᱟ, ᱮᱢᱟ, ᱮᱢᱟ᱾ ᱫᱟᱹᱲ ᱫᱟᱠᱚ᱾ ᱮᱴᱟᱜ ᱠᱟᱹᱴᱤᱡ ᱣᱟᱞᱟ ᱦᱚᱸ ᱫᱟᱹᱲ ᱫᱟ᱾ ᱟᱭᱢᱟ ᱰᱷᱮᱨ ᱜᱟᱹᱲᱤ ᱢᱮᱱᱟᱜ ᱠᱚᱣᱟ ᱪᱮᱛᱟᱱ ᱞᱟᱛᱟᱨ᱾ ᱦᱟᱱᱟ ᱱᱟ ᱠᱚᱨᱮ ᱠᱚ ᱫᱩᱲᱩᱵ ᱵᱟᱲᱟ ᱠᱟᱱᱟ ᱟᱭᱢᱟ ᱰᱷᱮᱨ᱾ ᱮᱠ, ᱫᱳ, ᱛᱤᱱ᱾ ᱥᱩᱨ ᱠᱟᱛᱮ᱾ ᱯᱷᱳᱴᱳ ᱞᱟᱹᱜᱤᱫ ᱱᱚᱝᱠᱟ ᱢᱤᱫ ᱦᱚᱲ ᱠᱟᱛᱮ ᱞᱮ ᱯᱷᱳᱴᱳ ᱞᱟᱹᱜᱤᱫ᱾ ᱟᱨ ᱤᱧ ᱯᱷᱳᱴᱳ ᱵᱟᱵᱟ ᱠᱟᱱᱟ᱾ ᱢᱟ, ᱚᱠᱚᱭ ᱠᱚᱯᱮ ᱯᱷᱳᱴᱳᱜᱼᱟ? ᱥᱤᱝᱜᱮᱞ ᱥᱤᱝᱜᱮᱞ, ᱥᱤᱝᱜᱮᱞ ᱥᱤᱝᱜᱮᱞ᱾ ᱦᱮᱸ, ᱵᱚᱛᱚᱨᱚᱜᱼᱟ ᱥᱮ ᱵᱟᱝ? ᱵᱷᱟᱜᱽ, ᱵᱷᱟᱜᱽ᱾ ᱪᱮᱫ ᱤᱧ ᱞᱟᱹᱭᱟ? ᱧᱮᱞᱚᱜ ᱠᱟᱱ ᱱᱤᱭᱟᱹ ᱫᱚ ᱢᱚᱛᱤ ᱡᱷᱟᱨᱱᱟ, ᱱᱚᱸᱰᱮ ᱠᱷᱚᱡ ᱫᱩᱞᱩᱜ ᱠᱟᱱᱟ ᱟᱨ ᱦᱟᱸᱰᱮ ᱪᱚᱴ ᱠᱷᱚᱡ ᱦᱚᱸ᱾ ᱱᱤᱛᱚᱜ ᱫᱚ ᱱᱚᱸᱰᱮ ᱫᱚ ᱵᱟᱞᱮ ᱪᱟᱞᱟᱜ ᱠᱟᱱᱟ, ᱪᱮᱛᱟᱱ ᱱᱟᱠᱷᱟ ᱠᱷᱚᱡ ᱞᱟᱦᱟ ᱨᱮᱞᱮ ᱧᱮᱞᱟ, ᱤᱥᱠᱮ ᱵᱟᱫ ᱫᱚ ᱱᱚᱸᱰᱮ ᱞᱟᱛᱟᱨ ᱵᱚᱱ ᱦᱤᱡᱩᱜᱼᱟ᱾ ᱪᱮᱛᱟᱱ ᱞᱮ ᱪᱟᱞᱟᱜ ᱞᱟᱹᱜᱤᱫ᱾ ᱱᱚᱜᱼᱚ ᱱᱚᱸᱰᱮ ᱟᱨᱦᱚᱸ ᱟᱹᱰᱤ ᱢᱚᱡᱽ ᱵᱟᱸᱜᱟᱲᱟᱜ ᱜᱮᱴ ᱢᱮᱱᱟᱜᱼᱟ, ᱱᱚᱣᱟ ᱫᱚ ᱪᱮᱛᱟᱱ ᱥᱮᱫ ᱪᱟᱞᱟᱜ ᱨᱮᱭᱟᱜ ᱜᱮᱴ ᱠᱟᱱᱟ ᱡᱟᱹᱱᱤᱡ᱾ ᱟᱨ ᱱᱩᱠᱩ ᱠᱚ ᱛᱤᱸᱜᱩ ᱵᱟᱲᱟ ᱠᱟᱱᱟ᱾ ᱯᱷᱳᱴᱳ ᱞᱤᱭᱟ ᱡᱟᱭᱮᱜᱟ ᱠᱤ? ᱱᱚᱸᱰᱮ ᱞᱮ ᱯᱷᱳᱴᱳ ᱞᱟᱹᱜᱤᱫ, ᱫᱮᱱ ᱯᱷᱳᱱ᱾ ᱟᱨ ᱴᱤᱠᱚᱴ ᱜᱷᱚᱨ ᱧᱮᱞᱮᱫ ᱠᱟᱱ ᱜᱮᱭᱟ ᱦᱟᱸᱜ, ᱱᱚᱸᱰᱮ ᱠᱚ ᱠᱚᱠᱚᱭ ᱠᱟᱱᱟ ᱥᱮ ᱪᱮᱫ ᱪᱮᱛᱟᱱ ᱪᱟᱞᱟᱜ ᱞᱟᱹᱜᱤᱫ᱾ ᱟᱨ ᱱᱟᱡᱟᱨᱟ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱢᱚᱡᱽ ᱧᱮᱞᱚᱜ ᱠᱟᱱᱟ᱾ ᱱᱮᱛᱟᱨ ᱠᱚᱢ ᱜᱮ ᱫᱩᱞᱩᱜ ᱠᱟᱱᱟ, ᱟᱜᱟᱨ ᱫᱟᱜ ᱞᱮᱠᱷᱟᱡ ᱦᱟᱸᱜ ᱡᱟᱹᱥᱛᱤ ᱛᱤᱱ ᱡᱚᱠᱷᱚᱡ ᱫᱩᱞᱩᱜᱼᱟ ᱩᱱ ᱡᱚᱠᱷᱚᱡ ᱵᱚᱱ ᱦᱤᱡᱩᱜᱼᱟ ᱦᱟᱸᱜ, ᱧᱮᱞ ᱟᱵᱚᱱ ᱦᱟᱸᱜ᱾ ᱛᱚ ᱪᱮᱛᱟᱱ ᱫᱮᱡᱚᱜ ᱞᱟᱹᱜᱤᱫ ᱱᱤᱛᱚᱜ ᱴᱤᱠᱤᱴ ᱞᱮ ᱠᱟᱴᱟᱣ ᱠᱮᱫᱟ 10 ᱴᱟᱠᱟ ᱠᱟᱛᱮ ᱯᱟᱨ ᱯᱟᱨᱥᱚᱱ᱾ ᱦᱟᱸᱰᱮ ᱠᱷᱚᱡ ᱢᱟ ᱱᱚᱸᱰᱮ ᱜᱮ ᱰᱷᱮᱨ ᱞᱟᱜᱟᱜ ᱠᱟᱱᱟ ᱦᱟᱸᱜ᱾ ᱱᱚᱜᱼᱚᱭ ᱛᱟᱦᱞᱮ ᱱᱚᱜᱼᱚᱭ ᱥᱟᱫᱟ ᱣᱟᱞᱟ ᱴᱤᱠᱤᱴ ᱧᱮᱞ ᱫᱟᱲᱮᱭᱟᱜ ᱠᱟᱱᱟ ᱵᱚᱱ, 50 ᱴᱟᱠᱟ᱾ ᱢᱚᱬᱮ ᱦᱚᱲ ᱢᱮᱱᱟᱜ ᱞᱮᱭᱟ, ᱚᱱᱟᱛᱮ 50 ᱴᱟᱠᱟ᱾ 483 ᱴᱤ ᱢᱮᱱᱟᱜᱼᱟ᱾ ᱛᱤᱱᱟᱹᱜ ᱢᱮᱱᱟᱜᱼᱟ? 483᱾ ᱱᱤᱭᱟᱹ ᱥᱤᱲᱤ ᱵᱚᱱ ᱧᱮᱞᱮᱫ ᱠᱟᱱ, ᱱᱤᱭᱟᱹ ᱫᱚ 483 ᱴᱤ ᱢᱮᱱᱟᱜᱼᱟ᱾ ᱴᱷᱤᱠ ᱜᱮᱭᱟ, ᱵᱚᱱ ᱫᱮᱡ ᱞᱮᱱ ᱜᱮᱵᱚᱱ ᱟᱨ ᱪᱚᱴ ᱨᱮᱭᱟᱜ ᱵᱷᱤᱭᱩ ᱵᱚᱱ ᱧᱮᱞ ᱮᱫᱟ ᱦᱟᱸᱜ ᱪᱮᱫ ᱞᱮᱠᱟ᱾ ᱟᱨ ᱱᱩᱠᱩ ᱠᱚ ᱦᱤᱡᱩᱜ ᱠᱟᱱᱟ, ᱧᱮᱞ ᱢᱚᱛᱚ᱾ कैसे ऊपर से अच्छा है? नहीं, वहाँ से देखने में अच्छा है। ᱱᱩᱠᱩ ᱠᱚ ᱢᱮᱱᱫᱟ ᱚᱸᱰᱮ ᱪᱟᱞᱟᱣ ᱠᱟᱛᱮ ᱟᱹᱰᱤ ᱢᱚᱡᱽ ᱟᱹᱭᱠᱟᱹᱜᱼᱟ᱾ ᱴᱷᱤᱠ ᱜᱮᱭᱟ, ᱚᱸᱰᱮ ᱵᱚᱱ ᱪᱟᱞᱟᱣ ᱞᱮᱱ ᱜᱮ ᱟᱨ ᱵᱚᱱ ᱧᱮᱞᱟ ᱞᱟᱦᱟ ᱫᱚ ᱪᱮᱛᱟᱱ ᱨᱮᱭᱟᱜ ᱵᱷᱤᱭᱩ᱾ ᱨᱟᱠᱟᱵ ᱞᱟᱹᱜᱤᱫ ᱱᱚᱜᱼᱚ ᱱᱚᱝᱠᱟ ᱠᱚ ᱵᱮᱱᱟᱣ ᱠᱟᱫᱟ᱾ ᱪᱮᱫ ᱞᱮᱠᱟ ᱞᱮ ᱛᱤᱱᱟᱹᱜ ᱫᱟᱲᱟᱝ ᱧᱮᱞᱚᱜ ᱠᱟᱱᱟ ᱟᱨ ᱚᱱᱠᱟ ᱠᱚ ᱛᱟᱲᱟᱢ ᱨᱟᱠᱟᱵᱟ ᱥᱮ ᱫᱚ᱾ जोर लगा के। ᱟᱭᱭᱟ᱾ जोर लगा के। ᱟᱪᱪᱷᱟ, ᱤᱧ ᱵᱟᱹᱧ ᱫᱮᱡ ᱞᱮᱱ ᱜᱮ᱾ ᱟᱭᱥᱮ ᱫᱚ ᱦᱚᱲ ᱦᱚᱯᱚᱱ ᱠᱟᱱᱟ ᱵᱚᱱ ᱛᱷᱚᱨ, ᱚᱱᱟᱛᱮ ᱱᱚᱝᱠᱟ ᱫᱚ ᱱᱚᱣᱟ ᱠᱷᱚᱱ ᱟᱨ ᱵᱩᱨᱩ ᱵᱩᱨᱩ ᱨᱮᱵᱚᱱ ᱪᱤᱠᱟᱣ ᱠᱟᱱᱟ᱾ ᱢᱟᱱᱮ ᱢᱚᱡᱽ ᱜᱮᱠᱚ ᱵᱮᱱᱟᱣ ᱟᱠᱟᱫ ᱪᱮᱫ ᱥᱤᱲᱤ, ᱟᱨ ᱟᱵᱚ ᱢᱟ ᱫᱷᱤᱨᱤ ᱨᱮᱦᱚᱸ ᱵᱚᱱ ᱫᱮᱡ ᱫᱟᱲᱮᱭᱟᱜ ᱜᱮ᱾ ᱧᱮᱞᱮᱫ ᱠᱟᱱ ᱜᱮᱭᱟᱞᱮ, ᱪᱮᱛᱟᱱ ᱞᱮ ᱪᱟᱞᱟᱣ ᱞᱮᱱ ᱜᱮ᱾ ᱱᱤᱭᱟᱹ ᱫᱚ ᱞᱟᱦᱟ ᱛᱮᱦᱚᱸ ᱠᱚ ᱵᱮᱱᱟᱣ ᱟᱠᱟᱫ ᱛᱟᱦᱮᱱ ᱜᱮᱭᱟ? ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ? ᱛᱤᱥ ᱠᱚ ᱵᱮᱱᱟᱣ ᱟᱠᱟᱫ ᱱᱤᱭᱟᱹ? ᱚᱱᱠᱟ ᱞᱟᱦᱟ ᱞᱟᱦᱟ ᱠᱚ ᱫᱟᱹᱲ ᱞᱟᱦᱟᱜ ᱠᱟᱱᱟ ᱯᱷᱳᱴᱳ ᱞᱟᱹᱜᱤᱫ ᱟᱨ ᱠᱚ ᱛᱟᱵᱮᱨ ᱵᱟᱲᱟᱭ ᱠᱟᱱᱟ᱾ ᱱᱤᱛᱚᱜ 100 ᱥᱤᱲᱦᱤ ᱞᱮ ᱨᱟᱠᱟᱵ ᱠᱟᱱᱟ ᱟᱨ ᱚᱱᱠᱟ ᱞᱟᱸᱜᱟ ᱪᱟᱵᱟᱣ ᱠᱟᱱᱟ᱾ ᱟᱨ ᱤᱧ ᱦᱚᱸ ᱚᱱᱠᱟᱧ ᱛᱟᱲᱟᱢ ᱟᱹᱜᱩᱭᱮᱫᱟ, ᱤᱧ ᱦᱚᱸ ᱞᱟᱸᱜᱟ ᱪᱟᱵᱟᱣ ᱠᱟᱱᱟ᱾ ᱜᱟᱨᱢᱟ ᱛᱷᱟᱠᱟ᱾ ᱦᱮᱡ ᱦᱮᱡ ᱛᱮᱞᱮ ᱞᱟᱸᱜᱟᱣ ᱠᱟᱱᱟ᱾ ᱱᱚᱸᱰᱮ ᱵᱚᱱ ᱧᱮᱞ ᱫᱟᱲᱮ ᱠᱚᱣᱟ ᱛᱤᱱᱟᱹᱜ ᱦᱚᱲ ᱪᱮᱛᱟᱱ ᱠᱚ ᱨᱟᱠᱟᱵ ᱠᱟᱱᱟ ᱟᱨ ᱱᱚᱸᱰᱮ ᱠᱷᱚᱱ ᱱᱟᱡᱟᱨᱟ ᱱᱚᱝᱠᱟ ᱧᱮᱞᱚᱜ ᱠᱟᱱᱟ, ᱛᱤᱱᱟᱹᱜ ᱢᱚᱡᱽ᱾ ᱦᱟᱱᱛᱮ ᱜᱟᱝᱜᱟ ᱧᱮᱞᱚᱜ ᱠᱟᱱᱟ ᱟᱨ ᱛᱟᱲᱟᱢ ᱛᱟᱲᱟᱢ ᱛᱮᱞᱮ ᱞᱟᱸᱜᱟ ᱪᱟᱵᱟᱣ ᱠᱟᱱᱟ᱾ ᱠᱷᱟ ᱠᱚ᱾ ᱞᱟᱦᱟ ᱥᱮᱫ ᱵᱚᱱ ᱧᱮᱞ ᱫᱟᱲᱮ ᱠᱚᱣᱟ, ᱚᱱᱠᱟ ᱠᱚ ᱯᱷᱮᱰᱚᱜ ᱠᱟᱱᱟ᱾ ᱱᱚᱣᱟ ᱥᱤᱲᱤ ᱨᱮᱞᱮ ᱦᱮᱡ ᱮᱱᱟ, ᱚᱸᱰᱮ ᱞᱮ ᱡᱤᱨᱟᱹᱣ ᱠᱟᱱᱟ᱾ ᱟᱨ ᱱᱚᱛᱮ ᱨᱮ ᱢᱮᱱᱟᱜᱼᱟ ᱦᱟᱸᱜ ᱪᱮᱛᱟᱱ ᱨᱮᱭᱟᱜ ᱱᱟᱡᱟᱨᱟ᱾ ᱪᱮᱛᱟᱱ ᱱᱟᱠᱷᱟ ᱨᱮ ᱚᱸᱰᱮ ᱢᱤᱫᱴᱮᱡ ᱫᱚᱠᱟᱱ ᱦᱚᱸ ᱢᱮᱱᱟᱜᱼᱟ᱾ ᱱᱚᱜᱼᱚᱭ ᱛᱮᱛᱟᱝ ᱛᱮ ᱞᱟᱸᱜᱟᱣ ᱠᱟᱱᱟᱞᱮ, ᱱᱚᱣᱟ ᱥᱤᱲᱤ ᱨᱮ ᱨᱟᱠᱟᱵ ᱨᱟᱠᱟᱵ ᱛᱮ ᱱᱚᱸᱰᱮ ᱞᱮ ᱧᱩᱭᱮᱫᱟ᱾ ᱟᱨ ᱵᱚᱱ ᱪᱟᱞᱟᱜᱼᱟ ᱪᱮᱛᱟᱱ ᱨᱮᱭᱟᱜ ᱱᱟᱡᱟᱨᱟ, ᱪᱮᱛᱟᱱ ᱠᱷᱚᱡ ᱵᱚᱱ ᱧᱮᱞᱟ ᱪᱮᱫ ᱞᱮᱠᱟ ᱧᱮᱞᱚᱜᱼᱟ ᱱᱟᱡᱟᱨᱟ ᱜᱮ, ᱱᱟᱡᱟᱨᱟ ᱦᱮᱸ᱾ ᱛᱚ ᱜᱟᱛᱮ ᱠᱚ, ᱱᱤᱛᱚᱜ ᱞᱮ ᱥᱮᱴᱮᱨ ᱟᱠᱟᱱᱟ ᱢᱚᱛᱤ ᱡᱷᱟᱨᱱᱟ, ᱟᱨ ᱱᱚᱣᱟ ᱫᱚ ᱪᱮᱛᱟᱱ ᱱᱟᱠᱷᱟ ᱨᱮᱭᱟᱜ ᱱᱟᱡᱟᱨᱟ ᱠᱟᱱᱟ᱾ ᱱᱚᱸᱰᱮ ᱯᱩᱞ ᱢᱮᱱᱟᱜᱼᱟ, ᱱᱚᱣᱟ ᱜᱮ ᱦᱟᱸᱜ, ᱱᱚᱣᱟ ᱞᱟᱛᱟᱨ ᱨᱮᱜᱮ ᱱᱚᱸᱰᱮ ᱠᱷᱚᱡ ᱫᱩᱞᱩᱜ ᱠᱟᱱᱟ᱾ ᱟᱨ ᱱᱚᱜᱼᱚ ᱱᱚᱝᱠᱟ ᱞᱮ ᱯᱷᱮᱰᱚᱜ ᱠᱟᱱᱟ, ᱱᱚᱜᱼᱚ ᱱᱚᱝᱠᱟ ᱥᱤᱲᱤ ᱠᱚ ᱵᱮᱱᱟᱣ ᱠᱟᱫᱟ᱾ ᱚᱸᱰᱮ ᱵᱚᱱ ᱥᱮᱴᱮᱨ ᱞᱮᱱ ᱜᱮ ᱪᱮᱫ ᱞᱮᱠᱟᱱ ᱱᱟᱡᱟᱨᱟ ᱧᱮᱞᱚᱜ ᱠᱟᱱᱟ ᱪᱮᱛᱟᱱ ᱱᱟᱠᱷᱟ ᱠᱷᱚᱡ᱾ ᱟᱨ ᱱᱚᱛᱮ ᱧᱮᱞ ᱫᱟᱲᱮ ᱠᱚ ᱞᱟᱦᱟᱣ ᱠᱟᱱᱟ ᱠᱚ, ᱯᱷᱳᱴᱳ ᱵᱟᱲᱟᱜ ᱠᱟᱱᱟ ᱠᱚ᱾ ᱛᱚ ᱚᱸᱰᱮ ᱠᱷᱚᱱᱟᱜ ᱫᱩᱞᱩᱜ ᱠᱟᱱᱟ ᱦᱟᱸᱜ, ᱪᱮᱫ ᱞᱮᱠᱟ ᱪᱮᱛᱟᱱ ᱠᱷᱚᱡ ᱫᱚ ᱧᱮᱞ ᱧᱟᱢᱚᱜᱼᱟ ᱥᱮ ᱵᱟᱝ ᱦᱟᱸᱜ᱾ ᱟᱪᱪᱷᱟ, ᱵᱚᱱ ᱪᱟᱞᱟᱣ ᱞᱮᱜᱟ ᱞᱮᱱ ᱜᱮ ᱮᱱᱦᱚᱸ᱾ ᱛᱚ ᱜᱟᱛᱮ ᱠᱚ, ᱱᱤᱛ ᱱᱚᱰᱮ ᱢᱚᱛᱤ ᱡᱷᱟᱨᱱᱟᱧ ᱦᱮᱡ ᱠᱟᱱ ᱛᱟᱦᱮᱱᱟ ᱪᱮᱛᱟᱱ ᱞᱟᱠᱷᱟ ᱨᱮᱭᱟᱜ, ᱟᱨ ᱱᱤᱭᱟᱹ ᱫᱚ ᱪᱮᱛᱟᱱ ᱞᱟᱠᱷᱟ ᱨᱮᱭᱟᱜ ᱱᱟᱡᱟᱨᱟ ᱛᱟᱦᱮᱸ ᱠᱟᱱᱟ᱾ ᱱᱤᱛᱚᱜ ᱫᱚ ᱱᱚᱰᱮ ᱠᱷᱚᱡ ᱞᱮ ᱢᱚᱠᱚᱧ ᱱᱟ, ᱯᱷᱳᱴᱳ ᱢᱚᱠᱚᱧ ᱱᱟᱞᱮ, ᱟᱨ ᱵᱚᱱ ᱧᱮᱞ ᱫᱟᱲᱮᱭᱟᱜᱼᱟ ᱱᱟᱡᱟᱨᱟ, ᱛᱤᱱᱟᱹᱜ ᱰᱷᱮᱨ ᱦᱚᱲ ᱠᱚ ᱦᱮᱡ ᱠᱟᱱᱟ ᱪᱮᱛᱟᱱ ᱞᱟᱠᱷᱟ ᱨᱮᱭᱟᱜ᱾ ᱟᱨ ᱱᱚᱰᱮ ᱯᱩᱞ ᱢᱮᱱᱟᱜᱼᱟ, ᱱᱩᱠᱩ ᱱᱚᱰᱮ ᱨᱮᱠᱚ ᱞᱟᱸᱜᱟᱣ ᱟᱠᱟᱱ ᱛᱟᱞᱮᱭᱟ, ᱟᱨ ᱱᱩᱠᱩ ᱦᱤᱡᱩᱜ ᱨᱮᱜᱮ ᱢᱮᱱᱟᱜ ᱠᱚᱣᱟ᱾ ᱴᱷᱤᱠ ᱜᱮᱭᱟ, ᱱᱚᱰᱮ ᱥᱤᱲᱦᱤ ᱨᱮᱞᱮ ᱨᱟᱠᱟᱵ ᱞᱮᱱᱟ, ᱟᱹᱰᱤ ᱞᱮ ᱞᱟᱸᱜᱟᱣ ᱠᱟᱱᱟ᱾ ᱱᱚᱰᱮ ᱡᱤᱨᱟᱹᱣ ᱵᱟᱲᱟ ᱠᱟᱛᱮ ᱟᱨᱦᱚᱸ ᱞᱟᱛᱟᱨ ᱨᱮᱵᱚᱱ ᱰᱟᱹᱵᱽᱨᱟᱹᱜᱼᱟ᱾ ᱟᱨ ᱡᱷᱟᱨᱱᱟ ᱨᱮᱵᱚᱱ ᱧᱮᱞ ᱞᱮᱠᱚ ᱠᱷᱟᱱ ᱱᱚᱛᱮ ᱨᱮᱦᱚᱸ ᱪᱮᱛᱟᱱ ᱥᱮᱫ ᱨᱮᱦᱚᱸ ᱦᱚᱲ ᱢᱮᱱᱟᱜ ᱠᱚᱣᱟ᱾ ᱜᱟᱛᱮ ᱠᱚ, ᱱᱤᱛᱚᱜ ᱞᱮ ᱥᱮᱴᱮᱨ ᱟᱠᱟᱱᱟ ᱚᱠᱟᱨᱮ ᱫᱟᱜ ᱧᱩᱨᱦᱟᱹᱜ ᱠᱟᱱ, ᱚᱸᱰᱮ ᱞᱮ ᱢᱚᱦᱰᱟᱣ ᱠᱟᱱᱟ᱾ ᱪᱮᱛᱟᱱ ᱥᱮᱫ ᱞᱮ ᱪᱟᱞᱟᱣ ᱞᱮᱱᱟ, ᱚᱱᱛᱮ ᱠᱷᱚᱱ ᱞᱮ ᱨᱩᱣᱟᱹᱲ ᱠᱟᱱᱟ᱾ ᱱᱤᱛ ᱱᱚᱸᱰᱮ ᱞᱟᱛᱟᱨ ᱨᱮᱞᱮ ᱪᱟᱞᱟᱜ ᱠᱟᱱᱟ᱾ ᱢᱚᱱᱫᱤᱨ ᱢᱮᱱᱟᱜᱼᱟ, ᱚᱸᱰᱮ ᱵᱚᱱ ᱧᱮᱞᱟ᱾ ᱟᱨ ᱰᱟᱹᱵᱽᱨᱟᱹ ᱨᱮᱭᱟᱜ ᱪᱟᱱᱥ ᱵᱚᱱ ᱧᱟᱢ ᱠᱷᱟᱱ ᱰᱟᱹᱵᱽᱨᱟᱹᱜᱼᱟ ᱦᱟᱸᱜ᱾ ᱟᱨ ᱚᱠᱟᱨᱮ ᱜᱟᱹᱲᱤ ᱦᱟᱸᱰᱮ ᱫᱩᱲᱩᱵ ᱠᱟᱱᱟ᱾ ᱯᱷᱮᱰᱚᱜ ᱠᱟᱱᱟ, ᱟᱵᱚ ᱥᱮᱫ ᱦᱤᱡᱩᱜᱼᱟ᱾ जिंदगी में जो भी चाह रहे हो। ᱥᱩᱨ ᱧᱚᱜ ᱵᱚᱱ ᱪᱟᱞᱟᱣ ᱞᱮᱱ ᱜᱮ᱾ ᱪᱮᱫ? परमात्मा का द्वार है। ᱢᱟᱭᱟ, ᱜᱟᱹᱲᱤ ᱥᱚᱸᱜᱮᱭᱟ᱾ ᱦᱟᱸᱰᱮ ᱜᱟᱹᱲᱤ ᱵᱚᱱ ᱧᱮᱞᱮᱭᱟ᱾ ᱪᱮᱫ ᱥᱟᱵ ᱞᱮᱜᱟᱭ? लाखों अरबों करोड़ों लोगों ने यहाँ से मांगा, सभी की कामना पूरी हुई। सभी की कामना पूरी हुई। जिसने जो मांगा, सब कुछ पूरा। मैंने बता दिया आप लोगों को यहाँ मोती झरना में। गंगा जल, पवित्र गंगा जल की बह रही है सदियों से। सदियों से आज ᱟᱹᱱᱤ, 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 ᱟᱹᱱᱤ᱾ बह रही है। ᱛᱚ ᱜᱟᱛᱮ ᱠᱚ ᱵᱚᱱ ᱧᱮᱞ ᱫᱟᱲᱮᱭᱟᱜ ᱠᱟᱱᱟ, ᱱᱚᱣᱟ ᱱᱤᱭᱟᱹ ᱫᱚ ᱦᱩᱭ ᱠᱟᱱᱟ ᱢᱚᱛᱤ ᱡᱷᱟᱨᱱᱟ, ᱟᱨ ᱵᱚᱱ ᱧᱮᱞ ᱫᱟᱲᱮᱭᱟᱜ ᱠᱟᱱᱟ ᱫᱟᱜ ᱛᱤᱱᱟᱹᱜ ᱪᱚᱴ ᱠᱷᱚᱡ ᱧᱩᱨᱦᱟᱹᱜ ᱠᱟᱱᱟ᱾ ᱟᱨ ᱱᱚᱰᱮ ᱚᱱᱮ ᱵᱮᱱᱟᱣ ᱠᱟᱱᱟ ᱜᱟᱹᱰᱭᱟᱹ ᱞᱮᱠᱟ᱾ ᱟᱫᱚ ᱜᱟᱹᱰᱤ ᱰᱟᱹᱵᱽᱨᱟᱹ ᱡᱩᱫᱤ ᱵᱟᱠᱚ ᱰᱟᱹᱵᱽᱨᱟᱹ ᱦᱚᱪᱚ ᱠᱟᱱᱟ, ᱢᱮᱱᱠᱷᱟᱱ ᱮᱱᱦᱚᱸ ᱛᱷᱚᱲᱟ ᱜᱟᱱ ᱞᱩᱯᱷ ᱩᱴᱷᱟᱣ ᱦᱩᱭᱩᱜᱼᱟ ᱱᱚᱰᱮᱱᱟᱜ᱾ ᱪᱮᱫ ᱞᱮᱠᱟ ᱤᱭᱟᱹ ᱠᱟᱱᱟ, ᱨᱮᱭᱟᱲ ᱜᱮ ᱦᱟᱱᱛᱮ ᱠᱷᱚᱡ ᱦᱚᱭ ᱦᱤᱡᱩᱜ ᱠᱟᱱᱟ᱾ ᱟᱨ ᱱᱮᱛᱟᱨ ᱵᱚᱱ ᱧᱮᱞ ᱫᱟ ᱛᱷᱚᱲᱟ ᱠᱚᱢ ᱢᱟᱪᱷᱟ ᱫᱩᱞᱩᱜ ᱠᱟᱱᱟ᱾ ᱫᱟᱜ ᱞᱮᱠᱷᱟᱡ ᱵᱚᱱ ᱢᱤᱫ ᱫᱚᱢ ᱵᱚᱱ ᱦᱤᱡᱩᱜᱼᱟ ᱦᱟᱸᱜ, ᱟᱨ ᱵᱚᱱ ᱧᱮᱞᱟ ᱦᱟᱸᱜ ᱪᱮᱫ ᱞᱮᱠᱟ ᱫᱩᱞᱩᱜᱼᱟ ᱦᱟᱸᱜ᱾ ᱟᱨ ᱵᱮᱠ ᱥᱟᱭᱤᱰ ᱞᱟᱛᱟᱨ ᱞᱟᱠᱷᱟ ᱨᱮᱭᱟᱜ ᱱᱟᱡᱟᱨᱟ ᱩᱫᱩᱜ ᱛᱟᱵᱚᱱ ᱢᱮ᱾ ᱚᱱᱠᱟ ᱜᱟᱹᱰᱭᱟᱹ ᱞᱮᱠᱟ ᱠᱚ ᱵᱮᱱᱟᱣ ᱠᱟᱫᱟ, ᱚᱸᱰᱮ ᱦᱟᱸᱜ ᱰᱟᱹᱵᱽᱨᱟᱹ ᱦᱩᱭᱩᱜᱼᱟ᱾ ᱵᱚᱰᱮ ᱜᱮ ᱧᱮᱞᱚᱜ ᱠᱟᱱᱟ ᱪᱮᱫ ᱞᱮᱠᱟ ᱰᱟᱹᱵᱽᱨᱟᱹᱜ ᱠᱟᱱᱟ ᱵᱚᱱ ᱥᱮ ᱵᱟᱝ ᱦᱟᱸᱜ᱾ ᱛᱚ ᱜᱟᱛᱮ ᱠᱚᱧ ᱠᱩᱞᱤ ᱠᱚᱣᱟ᱾ ᱟᱨ ᱱᱩᱭ ᱜᱟᱹᱲᱤ ᱥᱟᱵ ᱞᱮᱜᱟᱭ᱾ माताओं को देखा मैंने कभी। ᱠᱟᱹᱴᱤᱡ ᱞᱟᱝ ᱣᱟᱭᱤᱰ ᱨᱮ᱾ को सीने से लगाती है। जंगलों का पत्तों को सीने से लगाती है, I love you साले। बोलकर। ᱟᱹᱰᱤ ᱞᱟᱝ᱾ मैं समझ सकता हूँ कि ᱵᱚᱦᱚᱜ ᱟᱢ ᱫᱚ᱾ ᱛᱚ ᱜᱟᱛᱮ ᱠᱚ, ᱱᱤᱛᱚᱜ ᱱᱚᱜᱼᱚᱭ ᱞᱮ ᱦᱮᱡ ᱥᱮᱴᱮᱨ ᱠᱟᱱᱟ ᱢᱚᱛᱤ ᱡᱷᱟᱨᱱᱟ, ᱟᱨ ᱱᱤᱭᱟᱹ ᱫᱚ ᱞᱟᱛᱟᱨ ᱞᱟᱠᱷᱟ ᱨᱮᱭᱟᱜ ᱱᱟᱡᱟᱨᱟ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ, ᱛᱤᱱᱟᱹᱜ ᱪᱚᱴ ᱠᱷᱚᱡ ᱫᱟᱜ ᱧᱩᱨᱦᱟᱹᱜ ᱠᱟᱱᱟ᱾ ᱟᱨ ᱱᱩᱠᱩ ᱱᱚᱰᱮ ᱯᱷᱳᱴᱳᱭᱮᱱᱟᱞᱮ ᱱᱚᱰᱮ, ᱟᱨ ᱤᱧ ᱱᱚᱜᱼᱚ ᱱᱚᱸᱰᱮ ᱢᱤᱱᱟᱹᱧᱟ᱾ ᱯᱷᱳᱴᱳ ᱠᱚᱞᱮ ᱯᱷᱳᱴᱳ ᱵᱟᱲᱟᱭᱮᱱᱟ, ᱨᱤᱞᱥ ᱠᱚᱞᱮ ᱵᱮᱱᱟᱣ ᱵᱟᱲᱟ ᱠᱮᱫᱟ᱾ ᱟᱨ ᱱᱟᱡᱟᱨᱟ ᱵᱚᱱ ᱧᱮᱞ ᱫᱟᱲᱮᱭᱟᱜ ᱠᱟᱱᱟ᱾ ᱟᱨ ᱛᱤᱱᱟᱹᱜ ᱜᱟᱱ ᱦᱚᱲ ᱠᱚ ᱦᱮᱡ ᱠᱟᱱᱟ ᱛᱮᱦᱮᱧ ᱵᱚᱱ ᱧᱮᱞ ᱫᱟᱲᱮᱭᱟᱠᱚ ᱠᱟᱱᱟ ᱱᱩᱠᱩ᱾ ᱟᱨ ᱱᱩᱠᱩ ᱱᱩᱠᱩ ᱢᱮᱱᱟᱜ ᱠᱚᱣᱟ, ᱟᱹᱰᱤ ᱤᱱᱴᱟᱨᱮᱥᱴᱤᱝ ᱵᱟᱱᱫᱟᱨ ᱢᱮᱱᱟᱜ ᱠᱚᱣᱟ, ᱜᱟᱹᱲᱤ ᱢᱮᱱᱟᱜ ᱠᱚᱣᱟ᱾ ᱛᱷᱚᱲᱟ ᱜᱟᱱ ᱦᱟᱸᱜ ᱵᱷᱤᱰᱤᱭᱳ ᱱᱩᱭ ᱢᱤᱫᱴᱮᱡ ᱦᱚᱯᱚᱱ ᱦᱚᱯᱚᱱ ᱠᱟᱱᱟ᱾ ᱟᱨ ᱢᱤᱫᱴᱮᱡ ᱨᱟᱵᱚᱲ ᱠᱟᱫᱮᱭᱟ ᱦᱟᱸᱜ᱾ ᱨᱟᱵᱚᱲ ᱦᱚᱪᱚ ᱠᱟᱱᱟᱞᱮ᱾ ᱟᱨ ᱦᱚᱲ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱨᱮ ᱠᱚ ᱰᱟᱹᱵᱽᱨᱟᱹᱜ ᱠᱟᱱᱟ᱾ ᱟᱵᱚᱣᱟᱜ ᱯᱟᱹᱨᱤ ᱦᱮᱡ ᱠᱟᱱᱟ ᱱᱤᱛᱚᱜ ᱫᱚ, ᱟᱵᱚ ᱦᱚᱸ ᱰᱟᱹᱵᱽᱨᱟᱹᱜ ᱞᱟᱹᱜᱤᱫ᱾ ᱪᱮᱫᱟᱜ ᱥᱮ ᱥᱚᱢᱚᱭ ᱵᱚᱱ ᱧᱮᱞ ᱞᱮᱠᱷᱟᱡ 3:30 ᱵᱟᱡᱮ ᱠᱟᱱᱟ, ᱛᱚ ᱩᱥᱟᱹᱨᱟ ᱵᱚᱱ ᱰᱟᱹᱵᱽᱨᱟᱹᱜᱼᱟ, ᱟᱨ ᱵᱟᱝᱠᱷᱟᱡ ᱛᱟᱭᱚᱢ ᱛᱮᱠᱚ ᱵᱚᱱᱫᱟ᱾ ᱛᱚ ᱱᱤᱛᱚᱜ ᱞᱮ ᱰᱟᱹᱵᱽᱨᱟᱹᱜ ᱞᱟᱹᱜᱤᱫ ᱱᱚᱰᱮ ᱱᱤᱛᱚᱜ ᱥᱟᱯᱲᱟᱜᱼᱟ, ᱵᱚᱫᱚᱞᱚᱜᱼᱟ ᱞᱮ ᱟᱨ ᱞᱮ ᱰᱟᱹᱵᱽᱨᱟᱹᱜᱼᱟ᱾ ᱰᱟᱹᱵᱽᱨᱟᱹ ᱞᱟᱜᱟᱜ ᱦᱩᱭᱩᱜᱼᱟ ᱟᱜᱟᱨ ᱵᱚᱱ ᱦᱮᱡ ᱠᱟᱱᱟ ᱤᱱᱟᱹᱜ ᱡᱤᱞᱤᱧ ᱠᱷᱚᱡ᱾ ᱟᱨ ᱱᱚᱣᱟ ᱠᱚᱨᱮ ᱠᱚ ᱥᱟᱹᱨᱫᱤ ᱠᱚ ᱰᱟᱹᱵᱽᱨᱟᱹᱜ᱾ ᱚᱸᱰᱮ ᱢᱚᱱᱫᱤᱨ ᱢᱮᱱᱟᱜᱼᱟ ᱟᱨ ᱱᱟᱡᱟᱨᱟ ᱛᱤᱱᱟᱹᱜ ᱢᱚᱡᱽ, ᱪᱚᱴ ᱠᱷᱚᱡ ᱫᱟᱜ ᱧᱩᱨᱦᱟᱹᱜ ᱠᱟᱱᱟ᱾ ᱰᱟᱹᱵᱽᱨᱟᱹ ᱦᱟᱛᱟᱲ ᱩᱱᱟᱹᱜ ᱛᱮᱫᱚ᱾ ᱱᱤᱛᱚᱜ ᱫᱚᱠᱚ ᱛᱟᱥᱟ ᱯᱟᱴᱮ ᱠᱚ ᱦᱮᱡ ᱠᱟᱱᱟ, ᱪᱮᱫ ᱞᱟᱹᱜᱤᱫ ᱚᱱᱟ ᱫᱚ ᱵᱟᱞᱮ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱱᱚᱰᱮ ᱠᱚ ᱵᱟᱡᱟᱜ ᱠᱚ ᱵᱟᱡᱟᱜ ᱠᱟᱱᱟ᱾ ᱟᱨ ᱵᱟᱨ ᱦᱚᱲ ᱠᱤᱱ ᱦᱤᱡᱩᱜ ᱠᱟᱱᱟ ᱦᱟᱸᱜ᱾ ᱳᱠᱮ, ᱱᱚᱛᱮ ᱠᱷᱚᱱ ᱵᱟᱨ ᱦᱚᱲ ᱠᱤᱱ ᱦᱤᱡᱩᱜ ᱠᱟᱱᱟ ᱟᱞᱮ ᱥᱚᱸᱜᱮ ᱨᱮᱱ᱾ ᱟᱨ ᱱᱟᱡᱟᱨᱟ ᱠᱩᱪ ᱤᱥ ᱯᱨᱚᱠᱟᱨ ᱛᱟᱦᱮᱸ ᱠᱟᱱᱟ᱾ ᱛᱚ ᱜᱟᱛᱮ ᱠᱚ, ᱱᱤᱛ ᱞᱮ ᱥᱮᱴᱮᱨ ᱠᱟᱱᱟ ᱢᱚᱛᱤ ᱡᱷᱟᱨᱱᱟ᱾ ᱧᱮᱞᱚᱜ ᱠᱟᱱ, ᱧᱮᱞ ᱫᱟᱲᱮᱭᱟᱜ ᱠᱟᱱᱟ ᱵᱚᱱ ᱛᱤᱱᱟᱹᱜ ᱪᱚᱴ ᱠᱷᱚᱱ ᱫᱩᱞᱩᱜ ᱠᱟᱱᱟ᱾ ᱟᱨ ᱱᱚᱣᱟ ᱨᱮᱵᱚᱱ ᱧᱮᱞ ᱞᱮᱠᱷᱟᱱ ᱜᱩᱜᱚᱞ ᱨᱮ, ᱛᱚ 60 ᱠᱷᱚᱱ 50 ᱢᱤᱴᱟᱨ ᱪᱮᱛᱟᱱ ᱠᱷᱚᱱ ᱧᱩᱨᱦᱟᱹᱜ ᱠᱟᱱᱟ᱾ ᱟᱨ ᱵᱚᱱ ᱧᱮᱞ ᱫᱟᱲᱮᱭᱟᱜ ᱜᱟᱛᱮ ᱠᱟᱱᱟ, ᱰᱟᱹᱵᱽᱨᱟᱹᱜ ᱠᱟᱱᱟ ᱠᱚ᱾ ᱟᱨ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱱᱚᱰᱮᱱᱟᱜ ᱱᱟᱡᱟᱨᱟ ᱧᱮᱞᱚᱜ ᱠᱟᱱᱟ᱾ ᱢᱤᱫᱴᱮᱡ ᱵᱟᱨᱭᱟ, ᱱᱤᱭᱟᱹ ᱜᱮ ᱦᱤᱞᱳᱜ ᱯᱮᱭᱟ ᱦᱩᱭᱩᱜ ᱠᱟᱱᱟ᱾ ᱟᱨ ᱱᱚᱰᱮ ᱵᱨᱤᱡᱽ, ᱟᱨ ᱦᱚᱲ ᱵᱚᱱ ᱧᱮᱞ ᱫᱟᱲᱮ ᱠᱚ ᱠᱟᱱᱟ ᱛᱤᱱᱟᱹᱜ ᱰᱷᱮᱨ ᱠᱚ ᱦᱮᱡ ᱠᱟᱱᱟ ᱱᱤᱛ ᱟᱹᱭᱩᱵ ᱵᱮᱞᱟ ᱚᱠᱛᱮ ᱨᱮ᱾ ᱛᱚ ᱡᱟᱦᱟᱸᱭ ᱵᱚᱱ ᱦᱤᱡᱩᱜ ᱠᱷᱟᱡ, ᱦᱩᱭᱩᱜ ᱠᱟᱱᱟ ᱥᱟᱦᱮᱵᱽᱜᱚᱸᱡᱽ ᱡᱮᱞᱟ ᱨᱮ᱾ ᱟᱨ ᱚᱸᱰᱮ ᱠᱷᱚᱱ ᱠᱚᱢ ᱥᱮ ᱠᱚᱢ ᱛᱤᱱᱟᱹᱜ ᱠᱤᱞᱳᱢᱤᱴᱟᱨ ᱥᱟᱺᱜᱤᱧ ᱢᱮᱱᱟᱜᱼᱟ ᱥᱟᱦᱮᱵᱽᱜᱚᱸᱡᱽ ᱠᱷᱚᱱ ᱱᱚᱰᱮ? 15-20 ᱫᱚ ᱦᱩᱭᱩᱜᱼᱟ ᱡᱟᱹᱱᱤᱡ, ᱦᱟᱝ? 15-20 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱨᱟᱺᱪᱤ ᱠᱷᱚᱱ ᱱᱚᱣᱟ 14 ᱥᱮ 15 ᱠᱤᱞᱳᱢᱤᱴᱟᱨ ᱥᱟᱺᱜᱤᱧ᱾ ᱱᱚᱝᱠᱟ ᱛᱮᱢ ᱥᱤᱫᱷᱟᱹ ᱠᱟᱫᱟ ᱥᱮ ᱵᱟᱝ? ᱵᱟᱝ ᱦᱩᱭᱩᱜᱼᱟ ᱤᱱᱟᱹᱜ ᱜᱟᱱ᱾ ᱦᱮᱸ, ᱚᱸᱰᱮ ᱞᱮ ᱦᱮᱡ ᱠᱟᱱ ᱛᱟᱦᱮᱱᱟ, ᱢᱚᱛᱤ ᱡᱷᱟᱨᱱᱟ ᱨᱮᱭᱟᱜ ᱱᱟᱡᱟᱨᱟ ᱵᱚᱱ ᱧᱮᱞ ᱫᱟᱲᱮᱭᱟᱜᱼᱟ, ᱛᱤᱱᱟᱹᱜ ᱢᱚᱡᱽ ᱫᱟᱜ ᱧᱩᱨᱦᱟᱹᱜ ᱠᱟᱱᱟ᱾ ᱮᱱᱡᱚᱭ ᱠᱮᱫᱟᱞᱮ᱾ ᱟᱨ ᱱᱩᱠᱩ ᱱᱚᱣᱟ ᱠᱚᱨᱮ ᱱᱤᱛ ᱦᱚᱸ ᱰᱟᱹᱵᱽᱨᱟᱹᱜ ᱨᱮᱜᱮ ᱢᱮᱱᱟᱜ ᱠᱚᱣᱟ᱾ ᱟᱨ ᱛᱟᱥᱟ ᱯᱟᱴᱮ ᱠᱚ ᱦᱮᱡ ᱠᱟᱱ ᱛᱟᱦᱮᱱᱟ, ᱱᱩᱠᱩ ᱠᱚ ᱵᱟᱡᱟᱭᱮᱫᱟ᱾ ᱟᱨ ᱱᱤᱛᱚᱜ ᱫᱚ ᱢᱚᱠᱚᱧ ᱨᱮᱭᱟᱜ ᱥᱚᱢᱚᱭ ᱦᱩᱭᱮᱱ ᱛᱟᱞᱮᱭᱟ᱾ ᱴᱷᱤᱠ ᱜᱮᱭᱟ, ᱛᱮᱦᱮᱧ ᱫᱚ ᱱᱤᱱᱟᱹᱜ ᱦᱟᱹᱵᱤᱡ ᱜᱮ, ᱥᱮ ᱵᱟᱝ? ᱛᱚ ᱜᱟᱛᱮ ᱠᱚ, ᱱᱤᱛᱚᱜ ᱱᱚᱣᱟ ᱠᱚᱨᱮ ᱟᱭᱢᱟ ᱰᱷᱮᱨ ᱯᱷᱳᱴᱳ ᱠᱚᱞᱮ ᱯᱷᱳᱴᱳ ᱵᱟᱲᱟᱭᱮᱱᱟ, ᱨᱤᱞᱥ ᱠᱚᱞᱮ ᱵᱮᱱᱟᱣ ᱠᱮᱫᱟ, ᱟᱨ ᱱᱚᱣᱟ ᱠᱷᱩᱵᱥᱩᱨᱚᱛ ᱱᱟᱡᱟᱨᱟ ᱨᱮᱭᱟᱜ ᱮᱱᱡᱚᱭᱢᱮᱱᱴ ᱞᱮ ᱦᱟᱛᱟᱣ ᱠᱮᱫᱟ᱾ ᱟᱨ ᱱᱤᱛᱚᱜ ᱰᱟᱹᱵᱽᱨᱟᱹ ᱨᱮᱭᱟᱜ ᱛᱟᱦᱮᱸ ᱠᱟᱱᱟ, ᱢᱮᱱᱠᱷᱟᱱ ᱵᱟᱞᱮ ᱰᱟᱹᱵᱽᱨᱟᱹ ᱞᱮᱱᱟ, ᱪᱮᱫᱟᱜ ᱥᱮ ᱱᱚᱝᱠᱟ ᱫᱟᱜ ᱧᱮᱞ ᱠᱟᱛᱮ ᱛᱷᱚᱲᱟ ᱵᱚᱰᱮ ᱧᱚᱜ, ᱟᱨ ᱵᱚᱱ ᱵᱟᱲᱟᱭ ᱜᱮᱭᱟ ᱛᱚ ᱦᱚᱲ ᱦᱚᱯᱚᱱ ᱫᱚ ᱛᱷᱚᱲᱟ ᱯᱷᱟᱹᱨᱭᱟᱹ ᱧᱚᱜ ᱛᱟᱦᱮᱱ ᱠᱷᱟᱡ ᱵᱚᱱ ᱰᱟᱹᱵᱽᱨᱟᱹᱜᱼᱟ᱾ ᱢᱮᱱᱠᱷᱟᱱ ᱮᱱᱦᱚᱸ ᱚᱠᱚᱭ ᱠᱚᱣᱟᱜ ᱥᱚᱠ ᱢᱮᱱᱟᱜᱼᱟ, ᱱᱚᱸᱰᱮ ᱵᱚᱱ ᱦᱮᱡ ᱫᱟᱲᱮᱭᱟᱜᱼᱟ, ᱰᱟᱹᱵᱽᱨᱟᱹ ᱫᱟᱲᱮᱭᱟᱜᱼᱟ ᱵᱚᱱ᱾ ᱟᱨ ᱱᱟᱡᱟᱨᱟ ᱦᱚᱸ ᱱᱚᱝᱠᱟ ᱛᱟᱦᱮᱸ ᱠᱟᱱᱟ᱾ ᱴᱷᱤᱠ ᱜᱮᱭᱟ, ᱛᱚᱵᱮ ᱛᱮᱦᱮᱧ ᱫᱚ ᱱᱤᱱᱟᱹᱜ ᱦᱟᱹᱵᱤᱡ ᱜᱮ᱾ ᱟᱨᱦᱚᱸ ᱵᱚᱱ ᱧᱟᱯᱟᱢᱟ ᱮᱴᱟᱜ ᱵᱷᱤᱰᱤᱭᱳ ᱨᱮ ᱦᱟᱸᱜ, ᱛᱤᱨᱮ ᱟᱨᱦᱚᱸ ᱫᱟᱜᱟ ᱟᱨ ᱱᱚᱸᱰᱮ ᱵᱚᱱ ᱦᱤᱡᱩᱜᱼᱟ ᱟᱨ ᱵᱚᱱ ᱮᱠᱥᱯᱞᱳᱨ ᱠᱮᱫ ᱜᱮ ᱢᱚᱡᱽ ᱛᱮ ᱦᱟᱸᱜ᱾ ᱱᱤᱛᱚᱜ ᱞᱟᱥᱴ ᱨᱮ ᱢᱤᱫᱴᱮᱡ ᱠᱮᱢᱮᱨᱟ ᱵᱟᱞᱟ ᱦᱚᱲ ᱢᱮᱱᱟᱭᱟ ᱱᱚᱸᱰᱮ ᱜᱮ, ᱡᱟᱦᱟᱸᱭ ᱵᱚᱱ ᱦᱤᱡᱩᱜ ᱠᱟᱱᱟ ᱯᱷᱳᱴᱳᱜᱼᱟ᱾ ᱟᱫᱚ ᱱᱚᱸᱰᱮ ᱜᱨᱩᱯ ᱯᱷᱳᱴᱳ ᱞᱮ ᱦᱟᱛᱟᱣ ᱞᱟᱹᱜᱤᱫ, ᱛᱤᱱᱟᱹᱜ ᱦᱚᱲ ᱞᱮ ᱦᱮᱡ ᱠᱟᱱᱟ ᱤᱱᱟᱹᱜ ᱦᱚᱲᱟᱜ᱾ ᱟᱨ ᱱᱚᱝᱠᱟ ᱱᱤᱛᱚᱜ ᱱᱚᱸᱰᱮ ᱞᱮ ᱫᱩᱲᱩᱵᱚᱜ ᱞᱟᱹᱜᱤᱫ ᱟᱨ ᱱᱚᱣᱟ ᱣᱟᱴᱟᱨᱯᱷᱚᱞ ᱨᱮᱭᱟᱜ ᱱᱟᱡᱟᱨᱟ ᱛᱷᱚᱲᱟ ᱥᱤᱱ ᱞᱮ ᱦᱟᱛᱟᱣ ᱞᱟᱹᱜᱤᱫ᱾ ᱢᱟ ᱛᱚᱵᱮ, ᱦᱳ ᱡᱟᱭᱮᱜᱟ ᱱᱟ? ᱠᱮᱢᱮᱨᱟ ᱵᱟᱞᱟ ᱦᱚᱲ ᱟᱨ ᱱᱚᱝᱠᱟ ᱞᱮ ᱨᱮᱰᱤ ᱞᱟᱹᱜᱤᱫ᱾ ᱛᱚ ᱜᱟᱛᱮ ᱠᱚ, ᱱᱤᱛᱚᱜ ᱱᱚᱸᱰᱮ ᱧᱮᱞ ᱢᱚᱠᱚᱧ ᱠᱟᱛᱮ ᱞᱮ ᱨᱩᱣᱟᱹᱲ ᱠᱟᱱᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ᱾ ᱟᱨ ᱵᱚᱱ ᱧᱟᱯᱟᱢ ᱠᱟᱱᱟ ᱫᱟᱨᱟᱭ ᱵᱷᱤᱰᱤᱭᱳ ᱨᱮ᱾ ᱛᱚᱵ ᱛᱚᱠ ᱠᱮ ᱞᱤᱭᱮ ᱡᱚᱛᱚ ᱠᱚ ᱡᱚᱦᱟᱨ᱾